ᱛᱚ ᱱᱤᱛᱚᱜ ᱞᱤᱧ ᱦᱮᱡ ᱞᱮᱱ ᱛᱟᱦᱮᱸᱫ ᱟᱹᱞᱤᱧ ᱫᱚ ᱰᱟᱹᱝᱨᱤ ᱪᱟᱹᱰᱤᱭᱟᱹᱣ ᱵᱟᱠᱷᱨᱟ᱾ ᱩᱱᱠᱤᱱ ᱜᱟᱹᱭ ᱵᱟᱨᱭᱟ ᱢᱮᱱᱟᱜ ᱠᱤᱱᱟ, ᱩᱱᱠᱤᱱ ᱞᱤᱧ ᱪᱟᱹᱰᱤᱭᱟᱹᱣ ᱦᱚᱴᱚ ᱠᱟᱹᱠᱤᱱ ᱠᱟᱱᱟ᱾ ᱟᱫᱚ ᱵᱷᱟᱹᱵᱤ ᱠᱮᱜᱼᱟ ᱞᱤᱧ ᱛᱮᱦᱮᱧ ᱫᱚ ᱵᱷᱞᱚᱜ ᱵᱷᱤᱰᱤᱭᱳ ᱜᱮ ᱥᱴᱟᱨᱴ ᱦᱩᱭᱩᱜᱼᱟ᱾ ᱟᱨ ᱚᱱᱟ ᱪᱤᱠᱟᱹ ᱵᱷᱞᱚᱜ ᱜᱮ ᱱᱟᱦᱟᱜ, ᱵᱷᱞᱚᱜᱤᱝ ᱜᱮ ᱱᱚᱜᱼᱚᱭ ᱤᱧ ᱥᱴᱟᱨᱴ ᱠᱮᱫ ᱛᱟᱵᱚᱱᱟ ᱱᱤᱛᱚᱜ ᱠᱷᱚᱱ ᱜᱮ᱾ ᱛᱚ ᱚᱲᱟᱜ ᱨᱮ ᱪᱚᱸᱫᱟ ᱵᱟᱥᱟᱝ ᱠᱚᱢᱟ ᱪᱟᱵᱟ ᱦᱚᱴᱚ ᱟᱠᱟᱱᱟ, ᱠᱷᱟᱹᱞᱤ ᱱᱤᱛᱚᱜ ᱥᱮᱱ ᱟᱛᱮ ᱩᱢ ᱟᱛᱮ ᱡᱚᱢ ᱵᱟᱲᱟ ᱞᱮᱠᱷᱟᱱ ᱜᱮ ᱦᱩᱭᱩᱜᱼᱟ᱾ ᱟᱨ ᱛᱮᱦᱮᱧ ᱫᱚ ᱠᱟᱹᱡ ᱱᱟᱣᱟ ᱦᱩᱲᱩ ᱦᱮᱰᱮᱡ ᱦᱩᱭᱮᱱ ᱛᱟᱵᱚᱱᱟ, ᱪᱮᱫᱟᱜ ᱥᱮ ᱦᱟᱺᱰᱤ ᱫᱚ ᱱᱟᱦᱟᱜ ᱵᱚᱱ ᱫᱚᱦᱚᱭᱟ, ᱠᱷᱮᱛ ᱟᱹᱜᱩ ᱦᱩᱭ ᱠᱟᱱᱟ ᱛᱚ, ᱦᱩᱭ ᱠᱟᱱᱟ ᱫᱚ ᱵᱟᱝᱟ, ᱠᱷᱮᱛ ᱟᱹᱜᱩ ᱞᱟᱹᱜᱤᱫ ᱜᱮ ᱱᱟᱦᱟᱜ ᱦᱟᱺᱰᱤ ᱵᱚᱱ ᱫᱚᱦᱚᱭᱟ᱾ ᱛᱚ ᱚᱱᱟ ᱪᱤᱠᱟᱹᱛᱮ ᱱᱟᱣᱟ ᱦᱩᱲᱩ, ᱚᱱᱟ ᱵᱤᱸᱰᱟᱹ ᱧᱩᱨ ᱦᱩᱲᱩ ᱜᱮ ᱱᱟᱦᱟᱜ ᱵᱚᱱ ᱦᱮᱰᱮᱡ ᱟᱠᱟᱜᱼᱟ ᱟᱨ ᱫᱷᱤᱱᱟᱹᱝ ᱫᱚ ᱱᱟᱦᱟᱜ ᱵᱚᱱ ᱛᱤᱠᱤᱭᱟ᱾ ᱡᱚᱛᱚ ᱦᱚᱲ ᱜᱮ ᱯᱟᱞᱮᱱ ᱥᱩᱠ ᱜᱮᱵᱚᱱ ᱠᱷᱚᱡᱚᱜᱼᱟ, ᱫᱩᱠ ᱫᱚ ᱩᱱᱟᱹᱜ ᱜᱩᱨᱩᱛᱛᱚ ᱵᱟᱵᱚ ᱮᱢᱟᱦᱟᱜᱼᱟ᱾ ᱟᱨ ᱡᱟᱦᱟᱸᱭ ᱫᱩᱠ ᱨᱮ ᱛᱟᱦᱮᱱᱟᱭ, ᱢᱟᱱᱮ ᱵᱷᱟᱹᱵᱤᱭᱟᱵᱚᱱ ᱠᱤ ᱤᱧᱟᱹᱜ ᱞᱟᱭᱤᱯᱷ ᱫᱚ ᱟᱹᱰᱤ ᱜᱮ ᱠᱷᱟᱨᱟᱯᱟ, ᱢᱟᱱᱮ ᱟᱹᱰᱤ ᱫᱩᱠ ᱜᱤᱧ ᱧᱟᱢᱮᱜᱼᱟ, ᱥᱩᱠ ᱵᱟᱹᱪᱩᱜ ᱟᱱ ᱛᱤᱧᱟᱹ ᱤᱱᱠᱟᱹ᱾ ᱟᱨ ᱤᱧᱟᱹᱜ ᱞᱟᱭᱤᱯᱷ ᱨᱮᱫᱚ ᱡᱟᱹᱥᱛᱤ ᱫᱩᱠ ᱜᱮ ᱢᱮᱱᱟᱜᱼᱟ, ᱚᱱᱠᱟ ᱦᱚᱸᱵᱚᱱ ᱩᱭᱦᱟᱹᱨ ᱜᱮᱭᱟ᱾ ᱛᱚ ᱪᱚᱞᱚ ᱢᱤᱫᱴᱟᱝ ᱠᱟᱹᱦᱱᱤ ᱛᱮᱜᱮ ᱱᱟᱦᱟᱜ ᱢᱤᱫᱴᱟᱝ ᱱᱚᱣᱟ ᱫᱩᱠ ᱥᱩᱠ ᱨᱮᱱᱟᱜ, ᱢᱟᱱᱮ ᱞᱟᱭᱤᱯᱷ ᱨᱮ ᱫᱩᱠ ᱛᱤᱱᱟᱹᱝ ᱤᱢᱯᱚᱨᱴᱮᱱᱴᱟ, ᱥᱩᱠ ᱦᱚᱸ ᱤᱱᱟᱹᱜ ᱜᱮ ᱤᱢᱯᱚᱨᱴᱮᱱᱴᱟ᱾ ᱥᱩᱠ ᱫᱩᱠ ᱵᱟᱝᱠᱷᱟᱱ ᱡᱤᱵᱚᱱ ᱜᱮ ᱵᱟᱝ ᱠᱟᱱᱟ, ᱧᱩᱛᱩᱢ ᱜᱮ, ᱡᱤᱵᱚᱱ ᱨᱮᱱᱟᱜ ᱧᱩᱛᱩᱢ ᱡᱤᱵᱚᱱ ᱜᱮ ᱵᱟᱝ ᱠᱟᱱᱟ᱾ ᱛᱚ ᱚᱱᱠᱟᱜᱮ ᱢᱤᱫᱴᱟᱝ ᱜᱤᱫᱽᱨᱟᱹᱭ ᱛᱟᱦᱮᱸ ᱠᱟᱱᱟ, ᱜᱤᱫᱽᱨᱟᱹ ᱠᱷᱚᱱᱟᱜ ᱟᱹᱰᱤ ᱡᱳᱨ ᱠᱚᱥᱴᱚ ᱛᱮ ᱩᱱᱤ ᱫᱚᱭ ᱦᱟᱨᱟ ᱞᱮᱱ ᱛᱟᱦᱮᱸᱫ᱾ ᱢᱟᱱᱮ ᱟᱭᱳ ᱵᱟᱵᱟ ᱦᱚᱸ ᱵᱟᱹᱠᱤᱱ ᱛᱟᱦᱮᱸ ᱠᱟᱱᱟ, ᱴᱩᱣᱟᱹᱨ ᱱᱟᱪᱟᱨ ᱜᱤᱫᱽᱨᱟᱹ᱾ ᱦᱚᱲ ᱚᱲᱟᱜ ᱠᱚᱨᱮ ᱠᱟᱹᱢᱤᱭᱟᱭ, ᱯᱟᱲᱦᱟᱜ ᱟᱭ, ᱟᱨ ᱤᱱᱠᱟᱹ ᱤᱱᱠᱟᱹ ᱛᱮᱜᱮ ᱦᱟᱨᱟᱭᱮᱱᱟᱭ, ᱡᱩᱣᱟᱹᱱ ᱮᱱᱟᱭ ᱡᱚᱠᱷᱚᱱ, ᱩᱱᱟᱹᱜ ᱥᱚᱢᱚᱭ ᱟᱡ ᱵᱮᱥ ᱠᱟᱹᱢᱤ ᱦᱚᱸᱭ ᱧᱟᱢ ᱠᱮᱜᱼᱟᱭ ᱟᱨ ᱟᱹᱰᱤ ᱪᱮᱦᱨᱟ ᱠᱩᱲᱤ ᱦᱚᱸᱭ ᱵᱟᱯᱞᱟᱭᱮᱱᱟᱭ᱾ ᱛᱚ ᱩᱱᱤ ᱫᱤᱱ ᱜᱮ ᱪᱟᱸᱫᱚ ᱵᱚᱸᱜᱟ ᱴᱷᱮᱱ ᱠᱷᱚᱡᱚᱜᱼᱟᱭ, "ᱦᱮ ᱯᱨᱚᱵᱷᱩ, ᱩᱱᱟᱹᱜ ᱠᱚᱥᱴᱚ ᱥᱟᱦᱟᱣ ᱯᱚᱨᱮ ᱛᱚ ᱱᱩᱱᱟᱹᱜ ᱵᱮᱥ ᱫᱤᱱ ᱦᱮᱡ ᱟᱠᱟᱫᱤᱧᱟ, ᱟᱨ ᱫᱩᱠ ᱫᱤᱱ ᱜᱮ ᱟᱞᱚᱢ ᱧᱮᱞ ᱦᱚᱪᱚᱧᱟ, ᱱᱚᱣᱟ ᱥᱚᱢᱚᱭ ᱯᱩᱨᱟᱹ ᱱᱚᱝᱠᱟ ᱜᱮ ᱟᱴᱠᱟᱜ ᱢᱟ, ᱤᱧ ᱫᱤᱱ ᱜᱮ ᱱᱚᱝᱠᱟ ᱜᱮ ᱡᱩᱣᱟᱹᱱ ᱜᱤᱧ ᱛᱟᱦᱮᱱ ᱢᱟ, ᱟᱨ ᱱᱚᱣᱟ ᱫᱤᱱ ᱜᱮ ᱟᱞᱚ ᱪᱟᱵᱟᱜ ᱢᱟ᱾" ᱟᱫᱚ ᱤᱱᱟᱹ ᱠᱷᱟᱱ ᱪᱟᱸᱫᱚ ᱵᱚᱸᱜᱟᱭ ᱞᱟᱹᱭ ᱠᱮᱜᱼᱟ, "ᱦᱳ, ᱛᱚᱛᱷᱟᱥᱛᱩ, ᱴᱷᱤᱠ ᱜᱮᱭᱟ, ᱟᱢ ᱡᱟᱦᱟᱸ ᱞᱮᱠᱟᱢ ᱠᱷᱚᱡᱚᱜ ᱠᱟᱱᱟ ᱚᱱᱠᱟ ᱜᱮᱢ ᱛᱟᱦᱮᱱᱟ, ᱟᱨ ᱛᱤᱥ ᱨᱮᱦᱚᱸ ᱵᱟᱢ ᱦᱟᱲᱟᱢ ᱵᱩᱲᱦᱤᱜᱼᱟ, ᱟᱨ ᱱᱚᱣᱟ ᱥᱩᱠ ᱨᱮᱱᱟᱜ ᱫᱤᱱ ᱜᱮ ᱵᱟᱭ ᱪᱟᱵᱟᱜ ᱛᱟᱢᱟ᱾" ᱴᱷᱤᱠ ᱜᱮᱭᱟ, ᱫᱤᱱ ᱯᱚᱞᱚᱢᱮᱱᱟ, ᱟᱡᱤᱡ ᱢᱟᱱᱮ ᱩᱱᱤ ᱪᱚᱨᱚᱠ ᱵᱟᱹᱦᱩ ᱥᱟᱞᱟᱜ ᱫᱤᱱᱮ ᱠᱟᱴᱟᱣ ᱤᱫᱤ ᱠᱮᱜᱼᱟᱭ᱾ ᱱᱟᱡᱮ ᱥᱤᱛᱩᱝ ᱠᱷᱚᱱᱟᱜ ᱩᱢᱩᱞᱮᱱᱟ ᱥᱮ ᱧᱩᱛ ᱠᱷᱚᱱᱟᱜ ᱢᱟᱨᱥᱟᱞᱮᱱᱟ, ᱚᱱᱠᱟ ᱵᱟᱝᱟ, ᱫᱤᱱ ᱠᱷᱟᱸᱰᱟᱣ ᱤᱫᱤᱭᱮᱱᱟ, ᱫᱤᱱ ᱠᱷᱟᱸᱰᱟᱣ ᱤᱫᱤᱭᱮᱱᱟ᱾ ᱠᱤᱪᱷᱩ ᱫᱤᱱ ᱪᱟᱞᱟᱣ ᱯᱚᱨᱮ ᱚᱱᱟ ᱨᱟᱹᱥᱠᱟᱹ ᱠᱚ, ᱥᱩᱠ ᱠᱚ ᱩᱱᱤ ᱟᱹᱰᱤ ᱠᱚᱥᱴᱚ ᱜᱮ ᱵᱩᱡᱷᱟᱹᱣ ᱠᱮᱜᱼᱟ᱾ ᱟᱨᱮ, ᱪᱮᱫ ᱦᱚᱸ ᱯᱚᱨᱤᱵᱚᱨᱛᱚᱱ ᱜᱮ ᱵᱟᱝ ᱫᱚ, ᱱᱚᱣᱟ ᱫᱚ ᱪᱮᱫ ᱞᱮᱠᱟᱱ ᱞᱟᱭᱤᱯᱷ ᱠᱟᱱᱟ? ᱢᱟᱱᱮ ᱪᱮᱫ ᱦᱚᱸ ᱵᱚᱫᱞᱟᱣ ᱜᱮ ᱵᱟᱝᱟ, ᱥᱮ ᱟᱡᱟᱜ ᱵᱚᱦᱚᱜ ᱨᱮᱱᱟᱜ ᱩᱵ ᱵᱚᱫᱚᱞᱚᱜ ᱠᱟᱱᱟ, ᱥᱮ ᱦᱚᱭ ᱦᱤᱸᱥᱤᱫ ᱡᱟᱹᱯᱩᱫ ᱡᱟᱹᱲᱤ ᱚᱱᱟ ᱠᱚ ᱵᱚᱫᱚᱞᱚᱜ ᱠᱟᱱᱟ, ᱥᱮ ᱥᱤᱛᱩᱝ ᱠᱚ ᱤᱭᱟᱹ ᱠᱚ ᱩᱢᱩᱞ ᱠᱚ ᱚᱱᱟ ᱠᱚ ᱵᱚᱫᱚᱞᱚᱜ ᱠᱟᱱᱟ, ᱪᱮᱫ ᱦᱚᱸ ᱵᱟᱭ ᱵᱚᱫᱚᱞᱚᱜ ᱠᱟᱱᱟ᱾ ᱯᱩᱨᱟᱹ ᱨᱟᱹᱥᱠᱟᱹ ᱟᱨ ᱨᱟᱹᱥᱠᱟᱹ, ᱠᱷᱩᱥᱤ ᱟᱨ ᱠᱷᱩᱥᱤ ᱨᱮᱜᱮ ᱛᱟᱦᱮᱱ ᱠᱟᱛᱷᱟ᱾ ᱡᱷᱚᱛᱚᱱᱟᱜ ᱥᱚᱢᱯᱚᱛᱤ ᱦᱚᱸ ᱢᱮᱱᱟᱜᱼᱟ ᱟᱡ ᱴᱷᱮᱱ, ᱪᱚᱨᱚᱠ ᱵᱟᱹᱦᱩ ᱦᱚᱸ ᱢᱮᱱᱟᱭᱟ ᱟᱡ ᱴᱷᱮᱱ, ᱡᱷᱚᱛᱚᱱᱟᱜ ᱜᱮᱛᱚ ᱢᱮᱱᱟᱜᱼᱟ ᱟᱡ ᱴᱷᱮᱱ᱾ ᱮᱱᱛᱮ ᱨᱮᱦᱚᱸ ᱟᱡ ᱥᱩᱠ ᱜᱮ ᱵᱟᱭ ᱵᱩᱡᱷᱟᱹᱣ ᱞᱮᱫᱼᱟ ᱠᱤᱪᱷᱤ ᱫᱤᱱ ᱠᱚᱴᱟᱣ ᱯᱚᱨᱮ ᱫᱚ᱾ ᱟᱡ ᱯᱩᱨᱟᱹ ᱯᱟᱨᱮᱥᱟᱱ ᱪᱟᱵᱟᱭᱮᱱᱟᱭ, ᱱᱟᱥᱮᱱᱟᱜ ᱦᱚᱸ ᱪᱮᱫ ᱦᱚᱸ ᱵᱟᱭ ᱵᱚᱫᱞᱟᱣ ᱠᱟᱱᱟ᱾ ᱦᱚᱭ ᱛᱟᱹᱱᱤᱡ ᱦᱚᱸ ᱦᱩᱱᱟᱹᱝ ᱮ ᱦᱚᱭ ᱤᱧ ᱥᱩᱨ ᱛᱮ ᱦᱚᱭ ᱤᱫᱤ ᱠᱮᱭᱟ, ᱤᱱᱠᱟᱹ ᱦᱚᱸ ᱵᱟᱝ ᱦᱤᱡᱩᱜ ᱠᱟᱱᱟ᱾ ᱮᱱᱠᱷᱟᱱ ᱪᱮᱫ ᱪᱤᱠᱟᱹᱭᱟ, ᱩᱱᱤ ᱪᱟᱸᱫᱚ ᱵᱚᱸᱜᱟ ᱴᱷᱮᱱ ᱜᱤᱲᱜᱤᱲᱟᱹᱣ ᱮᱱᱟᱭ, ᱦᱮ ᱯᱨᱚᱵᱷᱩ, ᱡᱟᱦᱟᱸ ᱞᱮᱠᱟ ᱤᱧᱟᱹᱜ ᱞᱟᱭᱤᱯᱷ ᱨᱮ ᱵᱚᱨᱚᱝ ᱥᱚᱝᱜᱷᱚᱨᱥᱚ ᱦᱮᱡ ᱦᱚᱪᱚᱱᱤᱡ, ᱠᱚᱥᱴᱚ ᱦᱮᱡ ᱦᱚᱪᱚᱱᱤᱡ, ᱫᱩᱠ ᱦᱮᱡ ᱦᱚᱪᱚᱱᱤᱡ, ᱠᱤᱱᱛᱩ ᱵᱚᱫᱞᱟᱣ ᱫᱚ ᱫᱚᱨᱠᱟᱨ ᱜᱮᱭᱟ, ᱵᱟᱝᱠᱷᱟᱱ ᱫᱚ ᱢᱤᱫ ᱯᱨᱚᱠᱟᱨ ᱡᱤᱵᱚᱱ ᱫᱚ ᱛᱤᱥ ᱨᱮᱦᱚᱸ ᱵᱟᱢ ᱠᱷᱟᱸᱰᱟᱣ ᱫᱟᱲᱮᱭᱟᱜᱼᱟ᱾ ᱟᱨ ᱵᱟᱹᱧ ᱠᱷᱟᱸᱰᱟᱣ ᱫᱟᱲᱮᱭᱟᱜ ᱠᱟᱱᱟ, ᱱᱚᱣᱟ ᱥᱩᱠ ᱜᱮ ᱤᱧ ᱫᱚ ᱠᱚᱥᱴᱚᱭ ᱮᱢᱟᱹᱧ ᱠᱟᱱᱟᱭ᱾ ᱡᱩᱫᱤᱢ ᱮᱢ ᱫᱟᱲᱮᱭᱟᱹᱧᱟ, ᱫᱩᱠ ᱦᱚᱸ ᱵᱚᱨᱚᱢ ᱤᱢᱟᱹᱧ ᱢᱮ, ᱡᱟᱦᱟᱸ ᱞᱮᱠᱟ ᱩᱱᱫᱤᱱ ᱤᱧᱟᱹᱜ ᱱᱚᱨᱢᱟᱞ ᱞᱟᱭᱤᱯᱷ ᱪᱟᱹᱞᱩ ᱞᱮᱱᱟ, ᱚᱱᱠᱟ ᱜᱮ ᱪᱟᱹᱞᱩ ᱦᱚᱪᱚᱱᱤᱡ, ᱥᱩᱠ ᱯᱚᱨᱮ ᱫᱩᱠ, ᱫᱩᱠ ᱯᱚᱨᱮ ᱥᱩᱠ, ᱥᱚᱝᱜᱷᱚᱨᱥᱚᱭᱟᱹᱧ, ᱟᱨᱦᱚᱸᱧ ᱢᱟᱲᱟᱝᱚᱜᱼᱟ, ᱥᱩᱠ ᱤᱧ ᱟᱹᱜᱩᱭᱟ, ᱟᱨᱦᱚᱸ ᱥᱩᱠ ᱠᱷᱚᱱᱟᱜ ᱫᱩᱠ ᱡᱩᱫᱤ ᱦᱮᱡ ᱤᱧᱟᱹ, ᱟᱨᱦᱚᱸᱧ ᱥᱚᱝᱜᱷᱚᱨᱥᱚᱭᱟ, ᱟᱨᱦᱚᱸ ᱢᱟᱲᱟᱝ ᱤᱧ ᱪᱟᱞᱟᱜᱼᱟ᱾ ᱵᱚᱭᱚᱥ ᱵᱟᱲᱦᱟᱜ ᱛᱤᱧᱟᱹ, ᱦᱟᱲᱟᱢᱚᱜ ᱟᱹᱧ, ᱫᱩᱲᱩᱢᱚᱜ ᱟᱹᱧ, ᱡᱟᱦᱟᱸ ᱞᱮᱠᱟ ᱪᱟᱞᱟᱜᱼᱟ ᱥᱚᱝᱥᱟᱨ ᱨᱮᱱᱟᱜ ᱜᱟᱹᱰᱤ, ᱚᱱᱠᱟ ᱜᱮ ᱪᱟᱞᱟᱣ ᱦᱚᱪᱚᱱᱤᱡ᱾ ᱟᱨ ᱤᱧ ᱫᱚ ᱟᱫᱚ ᱥᱩᱠ ᱫᱚ ᱵᱟᱹᱧ ᱠᱷᱚᱡᱚᱜ ᱠᱟᱱᱟ᱾ ᱡᱩᱫᱤ ᱦᱚᱸᱢ ᱫᱟᱲᱮᱭᱟᱜᱼᱟ, ᱱᱩᱭ ᱢᱟᱱᱮ ᱦᱟᱲᱟᱢ ᱵᱩᱲᱦᱤ ᱠᱟᱹᱧ ᱢᱮ, ᱤᱭᱟᱹ ᱠᱟᱹᱧ ᱢᱮ᱾ ᱛᱟᱨᱯᱚᱨᱮ ᱩᱱᱤ ᱪᱟᱸᱫᱚ ᱵᱚᱸᱜᱟᱭ ᱢᱮᱱᱮᱫᱼᱟ, ᱟᱪᱪᱷᱟ ᱴᱷᱤᱠ ᱜᱮᱭᱟ, ᱠᱤᱱᱛᱩ ᱱᱚᱣᱟ ᱥᱩᱠ ᱠᱷᱚᱱᱟᱜ ᱢᱟᱱᱮ ᱵᱚᱫᱞᱟᱣ ᱤᱧ ᱟᱹᱜᱩᱭᱟ᱾ ᱦᱮᱞᱮ, ᱡᱮᱦᱮᱛᱩ ᱟᱢ ᱟᱹᱰᱤ ᱫᱤᱱ ᱥᱩᱠ ᱨᱮᱜᱮᱢ ᱛᱟᱦᱮᱸᱭᱮᱱᱟ, ᱟᱢ ᱵᱚᱭᱚᱥ ᱨᱮᱱ ᱦᱚᱲ ᱠᱚ ᱩᱱᱠᱩ 65-60 ᱵᱚᱨᱥᱚ ᱨᱮᱱ ᱠᱚ ᱦᱩᱭᱮᱱ ᱜᱮᱭᱟ ᱠᱚ, ᱮᱱᱠᱷᱟᱱ ᱟᱢ ᱦᱚᱸ ᱤᱱᱟᱹᱜ ᱵᱚᱨᱥᱚ ᱨᱤᱱᱤᱡ ᱟᱛᱮ ᱜᱤᱧ ᱨᱩᱣᱟᱹᱲ ᱠᱟᱢᱟ᱾ ᱟᱨ ᱡᱟᱦᱟᱸ ᱛᱤᱱᱟᱹᱜ ᱱᱤᱛᱚᱜ ᱱᱚᱜᱼᱚᱭ ᱴᱟᱠᱟ ᱯᱩᱭᱥᱟᱹ ᱠᱟᱹᱣᱰᱤᱢ ᱧᱮᱞᱮᱜᱼᱟ, ᱱᱚᱣᱟ ᱢᱟᱱᱮ ᱚᱲᱟᱜ ᱫᱩᱣᱟᱹᱨ ᱠᱚ, ᱟᱞᱤᱥᱟᱱ ᱵᱟᱝᱞᱟ ᱠᱚᱢ ᱧᱮᱞᱮᱜᱼᱟ, ᱚᱱᱟ ᱠᱚᱫᱚ ᱟᱫᱚ ᱪᱟᱵᱟ ᱜᱤᱰᱤᱜ ᱛᱟᱢᱟ, ᱚᱱᱟ ᱠᱚᱫᱚ ᱵᱟᱭ ᱛᱟᱦᱮᱱᱟ᱾ ᱟᱢ ᱴᱷᱮᱱ ᱯᱩᱭᱥᱟᱹ ᱦᱚᱸ ᱠᱚᱢ ᱛᱟᱦᱮᱱᱟ, ᱟᱢᱟᱜ ᱦᱚᱲᱢᱚ ᱨᱮ ᱫᱟᱲᱮ ᱦᱚᱸ ᱠᱚᱢ ᱛᱟᱦᱮᱱᱟ, ᱟᱢ ᱵᱟᱹᱦᱩ ᱦᱚᱸᱭ ᱵᱩᱰᱷᱤ ᱠᱚᱜᱼᱟᱭ, ᱟᱢ ᱦᱚᱸᱢ ᱦᱟᱲᱟᱢ ᱠᱚᱜᱼᱟ᱾ ᱡᱩᱫᱤ ᱨᱮᱵᱮᱱ ᱢᱮᱱᱟᱜ ᱢᱮ ᱠᱷᱟᱱ ᱫᱚ ᱦᱚᱸ ᱞᱟᱹᱭ ᱢᱮ᱾ ᱤᱱᱟᱹ ᱠᱷᱟᱱ ᱫᱚ ᱩᱱᱤ ᱦᱚᱲᱮ ᱞᱟᱹᱭ ᱠᱮᱜᱼᱟ, ᱦᱚᱸ, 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 ᱤᱧ ᱫᱚ ᱫᱚᱨᱠᱟᱨ, ᱤᱧ ᱵᱚᱫᱞᱟᱣ ᱫᱚᱨᱠᱟᱨ, ᱢᱟᱱᱮ ᱫᱚᱨᱠᱟᱨ, ᱱᱚᱣᱟ ᱢᱤᱫ ᱞᱮᱠᱟᱱ ᱡᱤᱱᱫᱮᱜᱤ ᱨᱮ ᱛᱟᱦᱮᱸ ᱛᱮ ᱤᱧ ᱯᱩᱨᱟᱹ ᱯᱟᱨᱮᱥᱟᱱ ᱪᱟᱵᱟᱭᱮᱱᱟᱹᱧ᱾ ᱤᱱᱟᱹ ᱠᱷᱟᱱ ᱫᱚ ᱟᱫᱚ ᱮᱢᱟ ᱫᱮᱭᱟᱭ᱾ ᱛᱚ ᱩᱱᱤ ᱧᱮᱞ ᱠᱮᱜᱼᱟ ᱡᱮ ᱯᱩᱨᱟᱹ ᱦᱟᱲᱟᱢ ᱪᱟᱵᱟ ᱦᱟᱛᱮ ᱨᱩᱣᱟᱹᱲ ᱠᱟᱱᱟᱭ, ᱦᱮᱸ ᱥᱮ, ᱟᱡ ᱴᱷᱮᱱ ᱠᱟᱹᱡ ᱪᱩᱞᱩᱝ ᱯᱩᱭᱥᱟᱹ ᱢᱮᱱᱟᱜᱼᱟ, ᱟᱡ ᱵᱟᱹᱦᱩ ᱦᱚᱸᱭ ᱵᱩᱰᱷᱤ ᱠᱟᱱᱟ, ᱦᱚᱲᱢᱚ ᱨᱮ ᱢᱟᱲᱟᱝ ᱞᱮᱠᱟ ᱫᱟᱲᱮ ᱵᱟᱹᱪᱩᱜ ᱟᱱᱟ᱾ ᱮᱱᱛᱮ ᱨᱮᱦᱚᱸ ᱩᱱᱤ ᱦᱟᱲᱟᱢ ᱨᱟᱹᱥᱠᱟᱹ ᱨᱮᱜᱮ ᱛᱟᱦᱮᱸ ᱠᱟᱱᱟᱭ᱾ ᱪᱮᱫᱟᱜ ᱥᱮ ᱵᱚᱫᱞᱟᱣ ᱮ ᱧᱟᱢ ᱠᱮᱜᱼᱟ, ᱢᱟᱱᱮ ᱢᱤᱫ ᱯᱨᱚᱠᱟᱨ ᱛᱟᱦᱮᱸ ᱛᱮ ᱢᱤᱫᱴᱟᱝ ᱦᱚᱲ ᱧᱮᱞᱮ ᱯᱮ᱾ ᱚᱱᱟ ᱢᱟ ᱦᱩᱭᱱᱟ ᱠᱟᱹᱦᱱᱤ᱾ ᱛᱚ ᱚᱱᱟ ᱠᱷᱟᱹᱛᱤᱨ ᱱᱚᱣᱟ ᱠᱟᱹᱦᱱᱤ ᱦᱤᱥᱟᱹᱵ ᱛᱮᱫᱚ ᱪᱮᱫ ᱢᱟᱥᱮ, ᱵᱚᱫᱞᱟᱣ ᱫᱚ ᱞᱟᱭᱤᱯᱷ ᱨᱮᱫᱚ ᱱᱤᱦᱟᱹᱛᱤ ᱫᱚᱨᱠᱟᱨ ᱜᱮᱭᱟ᱾ ᱡᱩᱫᱤ ᱟᱵᱚ ᱢᱤᱫᱴᱟᱝ ᱡᱤᱱᱤᱥ ᱠᱚ ᱪᱮᱫᱟᱜ ᱵᱚᱱ ᱛᱟᱹᱨᱤᱯᱟᱵᱚᱱ, ᱡᱟᱦᱟᱱᱟᱜ ᱵᱮᱥᱟᱜ ᱵᱚᱱ ᱧᱮᱞ ᱞᱮᱠᱷᱟᱱ? ᱪᱮᱫᱟᱜ ᱥᱮ ᱟᱵᱚ ᱵᱚᱱ ᱵᱟᱲᱟᱭᱟ ᱱᱚᱣᱟ ᱡᱤᱱᱤᱥ ᱤᱧᱟᱹᱜ ᱞᱟᱭᱤᱯᱷ ᱨᱮ ᱢᱟᱲᱟᱝ ᱨᱮ ᱵᱟᱭ ᱛᱟᱦᱮᱸ ᱠᱟᱱᱟᱭ, ᱥᱮ ᱢᱟᱲᱟᱝ ᱥᱮᱱ ᱦᱚᱸ ᱱᱟᱜ ᱵᱟᱭ ᱛᱟᱦᱮᱱᱟ᱾ ᱛᱚ ᱱᱤᱛᱚᱜ ᱤᱧ ᱧᱟᱢ ᱟᱠᱟᱫᱼᱟ, ᱚᱱᱟ ᱨᱮᱱᱟᱜ ᱢᱚᱦᱚᱛᱛᱚ, ᱚᱱᱟ ᱨᱮᱱᱟᱜ ᱜᱩᱨᱩᱛᱛᱚ ᱵᱚᱱ ᱵᱩᱡᱷᱟᱹᱣ ᱫᱟᱲᱮᱭᱟᱜᱼᱟ᱾ ᱢᱤᱫᱴᱟᱝ ᱟᱹᱰᱤ ᱪᱮᱦᱨᱟ ᱡᱟᱭᱜᱟ ᱦᱚᱸ, ᱡᱟᱦᱟᱸ ᱱᱤᱛᱚᱜ ᱱᱟᱦᱟᱜ ᱱᱚᱜᱼᱚᱭ ᱰᱤᱥᱮᱢᱵᱚᱨ ᱢᱟᱹᱦᱤᱱᱟᱹ ᱪᱟᱹᱞᱩ ᱟᱠᱟᱱᱟ, ᱡᱚᱛᱚ ᱦᱚᱲ ᱠᱚ ᱪᱟᱞᱟᱜ ᱠᱟᱱᱟ ᱠᱚ ᱧᱮᱧᱮᱞ, ᱦᱟᱱᱟ ᱱᱚᱣᱟ ᱡᱟᱭᱜᱟ ᱠᱚ ᱧᱮᱧᱮᱞ᱾ ᱛᱚ ᱡᱩᱫᱤ ᱚᱱᱟ ᱡᱟᱭᱜᱟ ᱨᱮ ᱩᱱᱠᱩ ᱯᱩᱨᱟᱹ ᱥᱛᱷᱟᱭᱤ ᱵᱟᱥᱤᱱᱫᱟ ᱜᱚᱫ ᱠᱟᱠᱚᱣᱟᱢ, ᱤᱱᱟᱹ ᱠᱷᱟᱱ ᱫᱚ ᱩᱱᱠᱩ ᱚᱱᱟ ᱡᱟᱭᱜᱟ ᱨᱮᱱᱟᱜ ᱠᱷᱩᱵᱥᱩᱨᱛᱤ ᱵᱟᱠᱚ ᱧᱮᱞ ᱫᱟᱲᱮᱭᱟᱜᱼᱟ ᱠᱚ᱾ ᱚᱱᱟ ᱡᱟᱭᱜᱟ ᱟᱠᱚ ᱟᱢ ᱜᱮᱠᱚ ᱵᱩᱡᱷᱟᱹᱣᱟ ᱠᱚ, ᱢᱟᱱᱮ ᱥᱟᱫᱷᱟᱨᱚᱱ ᱜᱮᱠᱚ ᱵᱩᱡᱷᱟᱹᱣᱟ ᱠᱚ᱾ ᱚᱱᱮ ᱡᱮ ᱵᱟᱦᱨᱮ ᱠᱷᱚᱱ ᱦᱚᱲ ᱧᱮᱧᱮᱞ ᱩᱱᱟᱹᱜ ᱠᱚ ᱦᱤᱡᱩᱜ ᱠᱟᱱᱟ ᱠᱚ, ᱟᱠᱚ ᱫᱚ ᱚᱱᱟ ᱨᱮ ᱪᱮᱫ ᱦᱚᱸ ᱥᱯᱮᱥᱟᱞᱤ ᱵᱟᱠᱚ ᱧᱮᱞ ᱧᱟᱢᱟ ᱠᱚ᱾ ᱦᱚᱸ, ᱫᱟᱨᱮ ᱱᱟᱹᱲᱤ ᱠᱟᱱᱟ, ᱱᱚᱣᱟ ᱫᱷᱤᱨᱤ ᱜᱷᱩᱴᱩ ᱠᱟᱱᱟ, ᱚᱱᱠᱟ᱾ ᱛᱚ ᱟᱵᱚᱣᱟᱜ ᱞᱟᱭᱤᱯᱷ ᱨᱮ ᱨᱟᱹᱥᱠᱟᱹ ᱡᱟᱦᱟᱸ ᱛᱤᱱᱟᱹᱜ ᱫᱚᱨᱠᱟᱨ, ᱫᱩᱠ ᱦᱚᱸ ᱤᱱᱟᱹᱜ ᱫᱚᱨᱠᱟᱨ᱾ ᱫᱩᱠ ᱡᱩᱫᱤ ᱵᱟᱭ ᱛᱟᱦᱮᱱᱟ, ᱨᱟᱹᱥᱠᱟᱹ ᱨᱮᱱᱟᱜ ᱢᱚᱦᱚᱛᱛᱚ ᱵᱟᱵᱚ ᱵᱩᱡᱷᱟᱹᱣ ᱫᱟᱲᱮᱭᱟᱜᱼᱟ᱾ ᱚᱱᱟ ᱪᱤᱠᱟᱹ ᱱᱤᱛᱚᱜ ᱡᱟᱦᱟᱸ ᱛᱤᱱᱟᱹᱜ ᱫᱩᱠ ᱠᱚ, ᱟᱹᱲᱤᱥ ᱠᱚ ᱢᱚᱱᱮ ᱨᱮ ᱢᱮᱱᱟᱜ ᱛᱟᱯᱮᱭᱟ ᱥᱮ, ᱟᱞᱚᱯᱮ ᱵᱷᱟᱹᱵᱤᱭᱟ ᱡᱮ ᱱᱟᱦᱟᱜ ᱥᱟᱨᱟ ᱡᱤᱵᱚᱱ ᱫᱩᱠ ᱨᱮᱜᱮ ᱛᱟᱦᱮᱱᱟ᱾ ᱟᱯᱮ ᱡᱩᱫᱤ ᱯᱨᱚᱪᱮᱥᱴᱟᱭᱟᱯᱮ, ᱪᱮᱥᱴᱟᱭᱟᱯᱮ, ᱤᱱᱟᱹ ᱠᱷᱟᱱ ᱫᱚ ᱱᱤᱦᱟᱹᱛᱤ ᱥᱩᱠ ᱫᱤᱱ ᱦᱚᱸ ᱦᱮᱡ ᱟᱯᱮᱭᱟ᱾ ᱟᱨ ᱚᱱᱟ ᱚᱵᱷᱭᱟᱥ ᱦᱚᱸ ᱛᱟᱦᱮᱱ ᱛᱟᱯᱮᱭᱟ ᱠᱤ ᱥᱩᱠ ᱯᱚᱨᱮ ᱫᱩᱠ ᱦᱤᱡᱩᱜᱼᱟ, ᱫᱩᱠ ᱯᱚᱨᱮ ᱥᱩᱠ ᱦᱤᱡᱩᱜᱼᱟ᱾ ᱡᱷᱚᱛᱚ ᱞᱮᱠᱟᱱ ᱯᱚᱨᱤᱥᱛᱷᱤᱛᱤ ᱨᱮᱜᱮ ᱤᱧ ᱫᱚ ᱢᱟᱲᱟᱝ ᱥᱮᱱ ᱞᱟᱦᱟᱜ ᱨᱮᱱᱟᱜ ᱢᱮᱱᱟᱜ ᱛᱤᱧᱟᱹ᱾ ᱱᱚᱣᱟ ᱫᱤᱱ ᱫᱚ ᱫᱤᱱ ᱫᱚ ᱵᱟᱭ ᱛᱟᱦᱮᱱ ᱛᱤᱧᱟᱹ᱾ ᱛᱚ ᱛᱮᱦᱮᱧᱟᱜ ᱠᱟᱹᱦᱱᱤ ᱫᱚ ᱱᱤᱝᱠᱟᱹ ᱜᱮ᱾ ᱟᱨ ᱚᱠᱚᱭ ᱦᱚᱸ ᱫᱩᱠ ᱨᱮ ᱢᱮᱱᱟᱜ ᱯᱮᱭᱟ ᱢᱮᱱᱛᱮ, ᱥᱩᱠ ᱵᱟᱹᱧ ᱧᱟᱢᱮᱜᱼᱟ ᱢᱮᱱᱛᱮ ᱢᱚᱱᱮ ᱟᱞᱚᱯᱮ ᱟᱹᱲᱤᱥᱟ᱾ ᱥᱮ ᱚᱠᱚᱭ ᱦᱚᱸ ᱥᱩᱠ ᱨᱮ ᱢᱮᱱᱟᱜ ᱯᱮᱭᱟ ᱢᱮᱱᱛᱮ ᱫᱩᱠ ᱛᱤᱥ ᱦᱚᱸ ᱵᱟᱭ ᱡᱚᱴᱮᱫ ᱯᱮᱭᱟ, ᱚᱱᱟ ᱨᱮᱱᱟᱜ ᱜᱚᱨᱵᱚ ᱟᱞᱚᱯᱮ ᱜᱚᱨᱵᱚᱭᱟ᱾ ᱛᱚ ᱥᱚᱢᱚᱭ ᱫᱚ ᱵᱚᱫᱚᱞᱚᱜ ᱜᱮᱭᱟ, ᱟᱨ ᱚᱱᱟ ᱵᱚᱫᱚᱞᱚᱜᱼᱟ ᱛᱚᱵᱮᱭᱮᱱᱟ ᱟᱵᱚ ᱦᱚᱸ ᱡᱤᱵᱚᱱ ᱨᱮᱱᱟᱜ ᱟᱱᱚᱱᱫ ᱵᱚᱱ ᱦᱟᱛᱟᱣ ᱫᱟᱲᱮᱭᱟᱜᱼᱟ, ᱡᱤᱵᱚᱱ ᱨᱮᱱᱟᱜ ᱢᱟᱱᱮ ᱵᱚᱱ ᱵᱩᱡᱷᱟᱹᱣ ᱫᱟᱲᱮᱭᱟᱜᱼᱟ᱾ ᱤᱧᱟᱹᱜ ᱫᱚ ᱪᱷᱩᱨᱤ ᱫᱚ᱾ ᱪᱤᱠᱟᱹᱭᱮᱱᱟ? ᱮᱴᱟᱜ ᱨᱮ ᱢᱮᱱᱟᱜ ᱠᱟᱫᱟ᱾ ᱜᱤᱫᱽᱨᱟᱹ ᱥᱚᱢᱚᱭ ᱮᱢ ᱩᱭᱦᱟᱹᱨ ᱟᱠᱟᱫ ᱥᱮ ᱵᱟᱝ? ᱦᱮᱸ? ᱪᱮᱫ? ᱰᱷᱚᱸᱜᱟ᱾ ᱠᱮᱜᱼᱟᱢ ᱪᱮ? ᱰᱟᱹᱝᱨᱤ ᱠᱚ ᱟᱹᱜᱩ ᱨᱩᱣᱟᱹᱲ᱾ ᱚ ᱦᱚᱸ, ᱱᱚᱝᱠᱟ ᱠᱟᱛᱷᱟ, ᱛᱮᱦᱮᱧ ᱟᱱᱟᱧ ᱵᱟᱰᱟᱭᱮᱜᱼᱟ᱾ ᱧᱮᱞ ᱢᱮ, ᱛᱤᱱᱟᱹᱝ ᱴᱤ ᱚᱱᱛᱮ ᱢᱩᱪᱟᱹᱫ ᱥᱮᱱ ᱜᱮ ᱱᱟᱱᱦᱟ ᱫᱚ ᱢᱮᱱᱟᱜᱼᱟ, ᱪᱮᱛᱟᱱ ᱥᱮᱱ ᱫᱚ ᱵᱚᱨᱚᱝ ᱚᱥᱟᱨ ᱜᱮᱭᱟ᱾ ᱯᱚᱨᱚᱥᱛᱚ ᱛᱟᱭ ᱰᱷᱮᱨᱟ ᱞᱟᱛᱟᱨ ᱥᱮᱱ ᱫᱚ᱾ ᱛᱤᱱᱟᱹᱜ ᱪᱮᱦᱨᱟᱧ ᱡᱷᱟᱲᱟᱣ ᱠᱮᱫ ᱢᱮᱭᱟ ᱢᱤᱫ ᱡᱮᱠᱷᱟ᱾ ᱛᱚ ᱱᱚᱜᱼᱚᱭ ᱛᱚᱨᱟ ᱦᱩᱭᱩᱜ ᱠᱟᱱᱟ ᱠᱟᱭᱨᱟ ᱠᱷᱟᱹᱸᱫᱤ ᱱᱚᱣᱟ ᱫᱟᱨᱮ ᱨᱮᱱᱟᱜ, ᱟᱨ ᱚᱱᱛᱮ ᱨᱮ ᱱᱟᱦᱟᱜ ᱟᱡ ᱚᱱᱮ ᱪᱷᱟᱲᱟᱣᱮᱫᱼᱟᱭ, ᱟᱨ ᱤᱧ ᱱᱚᱛᱮ ᱨᱮ ᱱᱚᱜᱼᱚᱭ ᱯᱮᱭᱟᱧ ᱪᱷᱟᱲᱟᱣ ᱠᱟᱜᱼᱟ, ᱟᱨ ᱵᱟᱨᱭᱟ ᱜᱟᱱ ᱢᱮᱱᱟᱜᱼᱟ, ᱟᱨ ᱦᱟᱸᱰᱮ ᱫᱚ ᱚᱱᱟ ᱜᱚᱱᱰᱤ ᱫᱚ ᱱᱟᱦᱟᱜ ᱚᱲᱟᱜ ᱞᱟᱹᱜᱤᱫ, ᱵᱟᱪᱮ? ᱟᱫᱚ ᱪᱚᱞᱚ, ᱟᱨ ᱱᱟᱜ ᱰᱟᱹᱝᱨᱤ ᱟᱹᱜᱩ ᱪᱟᱞᱟᱣ ᱦᱩᱭᱩᱜᱼᱟ᱾ ᱛᱮᱦᱮᱧᱟᱜ ᱠᱟᱹᱢᱤ ᱛᱟᱵᱚᱱ ᱫᱚ ᱱᱚᱜᱼᱚ ᱱᱚᱝᱠᱟ᱾ ᱟᱫᱚᱧ ᱞᱟᱹᱭᱮᱫᱼᱟ, ᱵᱞᱚᱜ ᱦᱚᱸ ᱛᱟᱞᱟ ᱛᱟᱞᱟ ᱨᱮ ᱥᱩᱴ ᱦᱩᱭᱩᱜᱼᱟ, ᱯᱟᱞᱮ ᱯᱮ ᱵᱳᱨ ᱪᱟᱵᱟᱭᱮᱱᱟ ᱧᱮᱞ ᱧᱮᱞ ᱛᱮ, ᱥᱮ ᱵᱟᱝᱟ? ᱟᱨ ᱱᱚᱜᱼᱚ ᱱᱚᱛᱮ ᱨᱮ ᱱᱚᱜᱼᱚᱭ ᱱᱟᱦᱟᱜ ᱠᱟᱭᱨᱟ ᱫᱟᱨᱮ ᱢᱮᱱᱟᱜ ᱛᱟᱵᱚᱱᱟ ᱱᱟᱦᱟᱜ, ᱱᱚᱣᱟ ᱠᱚᱦᱚᱸ ᱱᱟᱦᱟᱜ ᱵᱚᱱ ᱜᱮᱫᱟ ᱢᱤᱢᱤᱫ ᱫᱤᱱ ᱱᱟᱦᱟᱜ᱾ ᱱᱚᱣᱟ ᱠᱚᱦᱚᱸ ᱡᱚ ᱟᱠᱟᱱ ᱜᱮᱭᱟ᱾ ᱱᱚᱜᱼᱚ ᱱᱚᱣᱟ ᱠᱚ, ᱱᱚᱣᱟ ᱵᱮᱜᱽ ᱨᱮ ᱞᱳᱰᱤᱝ ᱦᱩᱭᱩᱜᱼᱟ᱾ ᱟᱫᱚ ᱱᱚᱜᱼᱚᱭ ᱡᱷᱚᱞᱟ ᱨᱤᱧ ᱨᱮᱰᱤ ᱠᱟᱜᱼᱟ ᱯᱩᱨᱟᱹ᱾ ᱵᱚᱞᱤ ᱠᱷᱚᱞᱤ ᱵᱚᱞᱤ ᱵᱮᱱᱟᱣ ᱟᱠᱟᱱ ᱛᱟᱹᱞᱤᱧᱟ᱾ ᱛᱩᱞ ᱤᱫᱤ ᱞᱟᱹᱜᱤᱫ ᱯᱩᱨᱟᱹ᱾ ᱫᱚᱠᱟᱱ ᱞᱟᱹᱜᱤᱫ ᱢᱟ ᱤᱧ ᱫᱚ ᱤᱭᱟᱹ ᱠᱷᱟᱱ᱾ ᱱᱚᱣᱟ ᱞᱮᱵᱩ ᱵᱮᱜᱽ ᱨᱮ ᱠᱷᱟᱱ ᱜᱮ ᱫᱚᱠᱟᱱ ᱥᱩᱨ ᱫᱚ ᱛᱤᱱᱟᱹᱜ ᱛᱮ? ᱟᱨ ᱦᱟᱴ ᱞᱟᱹᱜᱤᱫ ᱱᱚᱣᱟ ᱨᱮ ᱵᱮᱱᱟᱣ ᱠᱟᱜ᱾ ᱫᱚ ᱵᱟᱭ ᱫᱚᱨᱠᱟᱨ᱾